ᱦᱮᱞᱳ ᱜᱟᱭᱤᱥ, ᱥᱟᱱᱟᱢ ᱠᱚᱜᱮ ᱡᱚᱦᱟᱨ ᱜᱮ᱾ ᱜᱟᱛᱮ ᱠᱚ, ᱜᱚᱞᱢᱟᱹᱨᱤᱪ ᱫᱟᱨᱮ ᱵᱟᱯᱮ ᱧᱮᱞ ᱠᱟᱜ ᱠᱷᱟᱱ ᱩᱫᱩᱜ ᱯᱮ ᱠᱟᱱᱟ᱾ ᱛᱚ ᱜᱟᱛᱮ ᱠᱚ, ᱪᱮᱫ ᱞᱮᱠᱟ ᱱᱟᱹᱲᱤ ᱛᱟᱦᱮᱱᱟ, ᱪᱮᱫ ᱞᱮᱠᱟ ᱡᱚᱜᱼᱟ, ᱛᱚ ᱚᱱᱟ ᱠᱚᱧ ᱩᱫᱩᱜ ᱵᱚᱱᱟ᱾ ᱟᱨ ᱱᱚᱣᱟ ᱥᱚᱨᱴ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱜᱟᱛᱮ ᱠᱚ, ᱦᱚᱸᱜᱼᱚᱭ ᱯᱮ ᱧᱮᱞᱮᱫ ᱠᱟᱱ, ᱛᱚ ᱱᱚᱣᱟ ᱫᱚ ᱜᱚᱞᱢᱟᱹᱨᱤᱪ ᱱᱟᱹᱲᱤ ᱠᱟᱱᱟ᱾ ᱱᱚᱣᱟ ᱫᱚ ᱮᱴᱟᱜ ᱫᱟᱨᱮ ᱨᱮᱠᱚ ᱨᱟᱠᱟᱵ ᱟᱠᱟᱫᱟ ᱡᱷᱟᱴᱟ ᱞᱮᱠᱟ᱾ ᱟᱫᱚ ᱡᱚ ᱠᱟᱱᱟ, ᱦᱚᱸᱜᱼᱚᱭ ᱧᱮᱞ ᱫᱟᱲᱮᱭᱟᱜ ᱯᱮ, ᱡᱚ ᱠᱟᱱᱟ, ᱟᱹᱰᱤ ᱵᱟᱢᱯᱷᱟᱨ ᱡᱚ ᱠᱟᱱᱟ᱾ ᱱᱤᱭᱟᱹ ᱠᱚ ᱨᱚᱦᱚᱲᱟ, ᱢᱮᱥᱤᱱ ᱛᱮᱠᱚ ᱨᱚᱦᱚᱲᱟ, ᱟᱨ ᱤᱱᱟᱹ ᱠᱟᱛᱮᱫ ᱱᱚᱣᱟ ᱫᱚ ᱵᱟᱡᱟᱨ ᱨᱮᱠᱚ ᱥᱮᱞᱟ ᱟᱨ ᱩᱛᱩ ᱨᱮᱠᱚ ᱢᱮᱥᱟᱞᱟ᱾ ᱦᱚᱸᱜᱼᱚ ᱱᱚᱝᱠᱟ ᱡᱚ ᱠᱟᱱᱟ, ᱮᱠᱫᱚᱢ ᱡᱷᱟᱝᱠᱟᱨ ᱡᱷᱟᱝᱠᱟᱨ ᱡᱚ ᱠᱟᱱᱟ ᱯᱩᱨᱟᱹ᱾ ᱜᱟᱛᱮ ᱠᱚ, ᱧᱮᱞ ᱛᱟᱵᱚᱱ ᱯᱮ᱾ ᱜᱟᱛᱮ ᱠᱚ, ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱵᱷᱤᱰᱤᱭᱳ ᱞᱟᱭᱤᱠ ᱠᱟᱛᱟᱵᱚᱱ ᱯᱮ᱾ ᱞᱚᱜᱽ ᱵᱷᱚᱜᱽ 100 ᱞᱟᱭᱤᱠ ᱤᱧ ᱴᱟᱨᱜᱮᱴ ᱤᱧ ᱫᱚᱦᱚᱭᱮᱫᱟ, ᱟᱨ 100 ᱞᱟᱭᱤᱠ ᱠᱟᱛᱟᱵᱚᱱ ᱯᱮ ᱱᱚᱣᱟ ᱵᱷᱤᱰᱤᱭᱳ ᱨᱮ᱾